ᱥᱤᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱᱟᱜ ᱯᱟᱸᱡᱟ ᱯᱚᱨᱟᱭᱱᱤ ᱨᱮ ᱟᱹᱞᱤᱧᱟᱜ ᱞᱟᱥᱟᱬᱦᱮᱫ ᱜᱚᱰ ᱡᱚᱦᱟᱨ ᱥᱟᱶᱛᱮ ᱛᱮᱦᱮᱧ ᱠᱟᱥᱤᱫᱟᱥ ᱯᱤᱲ ᱨᱮ ᱢᱮᱱᱟᱜ ᱟᱠᱟᱫ ᱠᱩᱥᱱᱤ ᱜᱚᱨᱟᱢ ᱧᱩᱛᱩᱢ ᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱮᱱᱟᱝ ᱪᱟᱸᱜᱟ ᱥᱮᱢᱞᱮᱫ ᱧᱩᱛᱩᱢ ᱛᱮ ᱛᱮᱦᱮᱧ ᱯᱩᱨᱟᱹᱣ ᱥᱟᱹᱜᱩᱱ ᱫᱤᱱ ᱨᱮ, ᱱᱚᱣᱟ ᱞᱮᱠᱟᱱ ᱥᱟᱹᱜᱩᱱ ᱫᱤᱱ ᱨᱮ ᱥᱮᱴᱮᱨ ᱟᱠᱟᱱ ᱥᱟᱱᱟᱢ ᱠᱟᱹᱢᱤᱭᱟᱹ ᱠᱩᱢᱩᱴ ᱠᱚ, ᱚᱱᱟ ᱥᱟᱶᱛᱮ ᱥᱟᱢᱟᱝ ᱨᱮ ᱫᱩᱲᱩᱵ ᱟᱠᱟᱱ ᱥᱟᱶᱛᱟ ᱫᱩᱞᱟᱹᱲᱤᱭᱟᱹ ᱵᱚᱭᱦᱟ ᱢᱤᱥᱤ ᱠᱚ, ᱥᱟᱶᱛᱮ ᱱᱚᱣᱟ ᱜᱚᱨᱟᱢ ᱨᱤᱱ ᱢᱟᱹᱡᱷᱤ ᱵᱟᱵᱟ, ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ, ᱥᱟᱶᱛᱮ ᱱᱚᱣᱟ ᱠᱟᱥᱤᱫᱟᱥ ᱯᱤᱲ ᱠᱷᱚᱱ ᱦᱮᱡ ᱥᱮᱴᱮᱨ ᱟᱠᱟᱱ ᱥᱟᱱᱟᱢ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱟᱨ ᱥᱟᱶᱛᱮ ᱥᱟᱱᱟᱢ ᱥᱟᱶᱛᱟ ᱫᱩᱞᱟᱹᱲᱤᱭᱟᱹ ᱵᱚᱭᱦᱟ ᱢᱤᱥᱤ ᱠᱚ, ᱥᱟᱱᱟᱢ ᱠᱚᱴᱷᱮᱱ ᱟᱹᱞᱤᱧᱟᱜ ᱟᱨ ᱢᱤᱫ ᱫᱷᱟᱣ ᱞᱟᱥᱟᱬᱦᱮᱫ ᱜᱚᱰ ᱡᱚᱦᱟᱨ᱾ ᱛᱚ, ᱛᱮᱦᱮᱧ ᱵᱤᱥᱛᱤ ᱫᱚ ᱦᱟᱸᱜ ᱵᱟᱵᱚ ᱢᱮᱱᱟ, ᱵᱟᱰᱟᱭ ᱜᱮᱭᱟ ᱵᱚ, ᱟᱹᱫᱤᱵᱟᱹᱥᱤ ᱠᱚ ᱥᱮᱪᱮᱫ ᱨᱮᱱᱟᱝ ᱟᱹᱰᱤ ᱜᱟᱱ ᱵᱚ ᱞᱟᱦᱟᱱᱛᱤ ᱟᱠᱟᱱᱟ᱾ ᱛᱚ, ᱛᱮᱦᱮᱧ ᱢᱤᱫ ᱠᱟᱛᱷᱟ ᱵᱚ ᱜᱟᱞᱚᱪᱟ ᱡᱮ ᱜᱩᱨᱩ ᱜᱚᱢᱠᱮ ᱛᱟᱹᱠᱤᱱ 1964 ᱥᱟᱞ ᱨᱮ ᱪᱮᱫ ᱚᱱᱠᱟ ᱮᱴᱠᱮᱴᱚᱬᱮ ᱠᱤᱱ ᱟᱹᱭᱠᱟᱹᱣ ᱞᱮᱫ ᱛᱮ ᱟᱹᱠᱤᱱ ᱠᱤᱱ ᱵᱩᱡᱷᱟᱹᱣ ᱠᱮᱜᱼᱟ ᱡᱮ ᱟᱞᱮ ᱵᱤᱨᱟᱹᱫ ᱨᱮ ᱢᱤᱫᱴᱤᱡ ᱥᱮᱢᱞᱮᱫ, ᱡᱟᱦᱟᱸ ᱪᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱞᱟᱹᱠᱛᱤ ᱡᱟᱹᱨᱩᱲ ᱜᱮ ᱫᱚᱨᱠᱟᱨ ᱠᱟᱱᱟ᱾ ᱟᱹᱠᱤᱱ ᱠᱤᱱ ᱴᱷᱤᱠᱟᱹ ᱞᱮᱜᱼᱟ ᱡᱚᱠᱷᱚᱱ ᱟᱹᱠᱤᱱ ᱚᱞᱚᱜ ᱠᱤᱱ ᱮᱦᱚᱵ ᱠᱮᱜᱼᱟ, ᱩᱲᱤᱭᱟᱹ ᱛᱮᱠᱤᱱ ᱚᱞᱚᱜ ᱠᱮᱜᱼᱟ᱾ ᱩᱲᱤᱭᱟᱹ ᱛᱮᱠᱤᱱ ᱚᱞ ᱠᱮᱫ ᱠᱷᱟᱱ ᱟᱹᱠᱤᱱ ᱠᱤᱱ ᱴᱷᱤᱠᱟᱹ ᱧᱟᱢ ᱠᱮᱜᱼᱟ, ᱟᱞᱮ ᱫᱚ ᱦᱟᱸᱜ ᱠᱚ ᱮᱲᱮ ᱪᱟᱵᱟ ᱞᱮᱭᱟ᱾ ᱪᱮᱠᱟᱛᱮ ᱟᱹᱵᱤᱱ ᱮᱴᱟᱜ ᱦᱚᱲᱟᱜ ᱛᱮᱵᱤᱱ ᱚᱞᱚᱜᱼᱟ, ᱢᱟᱱᱮ ᱮᱴᱟᱜ ᱦᱚᱲᱟᱜ ᱟᱹᱨᱤᱪᱟᱹᱞᱤ ᱵᱤᱱ ᱪᱮᱫᱚᱜᱼᱟ, ᱮᱴᱟᱜ ᱦᱚᱲᱟᱜ ᱠᱟᱞᱪᱟᱨ ᱵᱤᱱ ᱪᱮᱫᱚᱜᱼᱟ, ᱮᱴᱟᱜ ᱦᱚᱲᱟᱜ ᱦᱚᱨᱚᱜ ᱵᱟᱸᱫᱮ ᱵᱤᱱ ᱪᱮᱫᱚᱜᱼᱟ, ᱮᱴᱟᱜ ᱦᱚᱲᱟᱜ ᱨᱤᱱ ᱵᱚᱸᱜᱟ ᱵᱩᱨᱩ ᱵᱤᱱ ᱵᱚᱸᱜᱟ ᱵᱩᱨᱩ ᱟᱠᱚᱣᱟ᱾ ᱚᱱᱟ ᱟᱹᱠᱤᱱ ᱠᱤᱱ ᱴᱷᱤᱠᱟᱹ ᱞᱮᱜᱼᱟ᱾ ᱪᱮᱠᱟᱛᱮ ᱟᱹᱠᱤᱱ ᱫᱚ ᱤᱱᱠᱟᱹᱱ ᱢᱟᱹᱱᱢᱤ ᱫᱚ ᱵᱟᱹᱠᱤᱱ ᱛᱟᱦᱮᱸ ᱠᱟᱱᱟ, ᱟᱹᱠᱤᱱ ᱫᱚ ᱟᱵᱚ ᱠᱚ ᱵᱤᱨᱳᱫᱷ ᱨᱮ ᱮᱠᱫᱚᱢ ᱢᱮᱱ ᱞᱮᱠᱷᱟᱱ ᱫᱚ ᱵᱚᱸᱜᱟ ᱵᱟᱨᱟᱵᱟᱨᱤ ᱢᱟᱹᱱᱢᱤ ᱠᱤᱱ ᱛᱟᱦᱮᱸ ᱠᱟᱱᱟ᱾ ᱚᱱᱟ ᱤᱫᱤ ᱠᱟᱛᱮ ᱟᱹᱠᱤᱱ ᱠᱤᱱ ᱴᱷᱤᱠᱟᱹ ᱞᱮᱫ ᱛᱮ ᱢᱤᱫ ᱫᱤᱱ ᱵᱟᱝ ᱢᱤᱫ ᱫᱤᱱ ᱟᱞᱮ ᱟᱹᱫᱤᱵᱟᱹᱥᱤ ᱱᱩᱠᱩ ᱫᱤᱠᱩ ᱯᱩᱥᱤ ᱯᱩᱨᱟᱹ ᱠᱚ ᱮᱲᱮ ᱵᱷᱩᱲᱩᱡ ᱪᱟᱵᱟ ᱞᱮᱭᱟ᱾ ᱚᱱᱟ ᱦᱤᱥᱟᱹᱵ ᱛᱮ ᱟᱞᱮ ᱡᱮᱦᱮᱛᱩ ᱟᱞᱮᱭᱟᱜ ᱡᱟᱹᱛᱤ ᱢᱮᱱᱟᱜᱼᱟ, ᱟᱞᱮᱭᱟᱜ ᱥᱟᱶᱛᱟ ᱢᱮᱱᱟᱜᱼᱟ, ᱟᱞᱮᱭᱟᱜ ᱚᱞ ᱛᱮ ᱟᱞᱮ ᱪᱮᱫᱟᱜ ᱵᱟᱞᱮ ᱚᱞᱚᱜᱼᱟ? ᱚᱱᱟᱛᱮ ᱟᱹᱠᱤᱱ ᱚᱞ ᱪᱤᱠᱤ ᱠᱤᱱ ᱦᱟᱨᱟ ᱵᱩᱨᱩ ᱟᱫ ᱠᱚᱣᱟ᱾ ᱱᱩᱠᱤᱱ ᱞᱮᱠᱟᱱ ᱵᱚᱸᱜᱟ ᱵᱟᱨᱟᱵᱟᱨᱤ ᱦᱚᱲᱟᱜ ᱛᱟᱲᱟᱢ ᱰᱟᱦᱟᱨ ᱱᱤᱛ ᱠᱚ ᱟᱹᱲᱤᱥᱟᱜ ᱠᱟᱱᱟ᱾ ᱱᱚᱣᱟ ᱫᱚ ᱟᱹᱰᱤ ᱢᱟᱨᱟᱝ ᱯᱟᱯ ᱩᱭᱦᱟᱹᱨ ᱠᱟᱱᱟ, ᱟᱹᱰᱤ ᱢᱟᱨᱟᱝ᱾ ᱛᱮᱦᱮᱧ ᱟᱹᱫᱤᱵᱟᱹᱥᱤ ᱠᱟᱛᱷᱟ ᱵᱚ ᱢᱮᱱ ᱞᱮᱠᱷᱟᱱ ᱟᱵᱚ ᱫᱚ ᱤᱱᱠᱟᱹᱱ ᱡᱟᱹᱛᱤ ᱫᱚᱵᱚ ᱵᱟᱝ ᱠᱟᱱᱟ᱾ ᱟᱵᱚ ᱴᱷᱮᱱ ᱫᱚ ᱛᱟᱹᱨᱩᱵ ᱫᱟᱲᱮ ᱛᱟᱦᱮᱸ ᱠᱟᱱᱟ᱾ ᱵᱟᱨᱭᱟ ᱯᱮᱭᱟ ᱠᱟᱛᱷᱟ ᱠᱷᱟᱹᱞᱤᱧ ᱞᱟᱹᱭ ᱟᱵᱚᱱᱟ᱾ ᱦᱮᱞᱮ ᱱᱤᱛ ᱫᱚᱵᱚ ᱯᱩᱥᱤ ᱟᱠᱟᱱᱟ᱾ ᱪᱮᱫ ᱞᱮᱠᱟᱨᱮ? ᱟᱵᱚ ᱠᱚ ᱤᱫᱤᱛᱮ ᱢᱤᱫ ᱞᱮᱛᱟᱲ ᱟᱵᱚ ᱜᱚᱨᱟᱢ ᱨᱮ ᱟᱵᱚᱨᱤᱱ ᱯᱨᱚᱡᱟ ᱠᱚ ᱴᱷᱮᱱ, ᱟᱵᱚᱨᱤᱱ ᱢᱟᱹᱡᱷᱤ ᱢᱟᱯᱟᱡᱷᱤ ᱴᱷᱮᱱ, ᱟᱵᱚᱨᱤᱱ ᱱᱟᱭᱠᱮ ᱵᱟᱵᱟ ᱴᱷᱮᱱ, ᱟᱵᱚᱨᱤᱱ ᱜᱤᱫᱟᱹᱨ ᱯᱤᱫᱟᱹᱨ ᱴᱷᱮᱱ ᱢᱤᱫ ᱞᱮᱛᱟᱲ ᱟᱵᱚ ᱴᱷᱮᱱ ᱵᱚᱸᱜᱟ ᱫᱟᱲᱮ ᱛᱟᱦᱮᱸ ᱠᱚᱜ ᱠᱟᱱ ᱛᱟᱦᱮᱸᱫ᱾ ᱚᱠᱟᱭᱮᱱᱟ ᱚᱱᱟ ᱵᱚᱸᱜᱟ ᱫᱟᱲᱮ? ᱠᱟᱛᱷᱟ ᱦᱩᱭᱩᱜ ᱠᱟᱱᱟ, ᱟᱵᱚ ᱚᱱᱠᱟ ᱵᱟᱵᱚ ᱢᱟᱱᱟᱣ ᱵᱟᱛᱟᱣ ᱮᱫᱟ᱾ ᱟᱵᱚ ᱱᱤᱛ ᱢᱟᱵᱚ ᱚᱞ ᱡᱟᱹᱥᱛᱤ ᱠᱮᱭᱟ᱾ ᱟᱵᱚᱨᱮᱱ ᱢᱟᱹᱡᱷᱤ ᱵᱚ ᱢᱮᱛᱟ ᱠᱚ ᱠᱟᱱᱟ ᱵᱚᱠᱟ ᱢᱟᱹᱡᱷᱤ, ᱟᱵᱚᱨᱮᱱ ᱱᱟᱭᱠᱮ ᱵᱚ ᱢᱮᱛᱟᱭ ᱠᱟᱱᱟ ᱵᱚᱠᱟ ᱢᱟᱹᱡᱷᱤ᱾ ᱪᱮᱫ ᱮ ᱵᱟᱰᱟᱭᱟ ᱱᱩᱭ? ᱤᱧ ᱯᱟᱨᱟᱧ ᱟᱭᱮᱥ ᱟᱠᱟᱱᱟ, ᱚᱭᱮᱥ ᱟᱠᱟᱱᱟᱹᱧ, ᱱᱩᱱᱟᱹᱜ ᱤᱧ ᱚᱞ ᱟᱠᱟᱫᱼᱟ, ᱱᱟᱱᱟᱹᱜ ᱤᱧ ᱚᱞ ᱟᱠᱟᱫᱼᱟ᱾ ᱟᱢ ᱢᱤᱫ ᱫᱤᱱ ᱜᱟᱱ ᱵᱷᱟᱸᱰᱟᱱ ᱨᱮᱢ ᱢᱮᱥᱟ ᱟᱠᱟᱱᱟ? ᱟᱢ ᱢᱤᱫ ᱫᱤᱱ ᱜᱟᱱ ᱪᱷᱟᱹᱴᱭᱟᱹᱨ ᱨᱮᱢ, ᱪᱮᱫ ᱞᱮᱠᱟ ᱪᱷᱟᱹᱴᱭᱟᱹᱨ ᱦᱩᱭᱩᱜ ᱮᱢ ᱵᱟᱲᱟᱭᱟ? ᱟᱢ ᱢᱤᱫ ᱫᱤᱱ ᱜᱟᱱ ᱡᱟᱦᱮᱨ ᱜᱟᱲ ᱵᱚᱸᱜᱟ ᱵᱩᱨᱩ ᱨᱮᱢ ᱢᱮᱥᱟ ᱟᱠᱟᱱᱟ? ᱛᱤᱱᱟᱹᱜ ᱯᱚᱨᱚᱵᱽ ᱯᱩᱱᱟᱹᱭ ᱢᱮᱱᱟᱜᱼᱟ? ᱟᱵᱚᱨᱤᱱ ᱟᱹᱫᱤᱵᱟᱹᱥᱤ ᱢᱤᱫᱴᱤᱡ ᱠᱟᱛᱷᱟ ᱵᱟᱲᱟᱭ ᱧᱟᱢ ᱠᱟᱜ ᱢᱟ, ᱡᱚᱠᱷᱚᱱ ᱜᱟᱞᱤᱞᱤᱭᱳ ᱵᱟᱭ ᱵᱟᱲᱟᱭ ᱞᱮᱜᱼᱟ ᱡᱮ ᱫᱷᱟᱹᱨᱛᱤ ᱟᱹᱪᱩᱨᱚᱜ ᱠᱟᱱᱟᱭ ᱢᱮᱱᱛᱮ, ᱪᱮ ᱪᱟᱸᱫᱚᱭ ᱟᱹᱪᱩᱨᱚᱜ ᱠᱟᱱᱟ, ᱟᱡ ᱦᱚᱸᱭ ᱦᱩᱲᱟᱹᱜ ᱞᱮᱱᱟ᱾ ᱛᱟᱭᱚᱢ ᱛᱮ ᱩᱱᱤ ᱥᱟᱹᱨᱤᱭᱟᱜ ᱠᱟᱛᱷᱟᱭ ᱢᱮᱱ ᱠᱮᱜᱼᱟ, ᱵᱟᱝᱟ, ᱪᱟᱸᱫᱚ ᱫᱚᱭ ᱛᱷᱤᱨ ᱜᱮᱭᱟ, ᱦᱟᱹᱯᱤ ᱜᱮᱭᱟᱭ, ᱫᱷᱟᱹᱨᱛᱤ ᱟᱹᱪᱩᱨᱚᱜ ᱠᱟᱱᱟᱭ᱾ ᱟᱵᱚᱨᱤᱱ ᱟᱹᱜᱤᱞ ᱦᱟᱯᱲᱟᱢ ᱠᱚ ᱜᱟᱞᱤᱞᱤᱭᱳ ᱠᱷᱚᱱ ᱢᱟᱲᱟᱝ ᱨᱮᱠᱚ ᱵᱟᱲᱟᱭ ᱞᱮᱜᱼᱟ᱾ ᱪᱮᱫ ᱞᱮᱠᱟᱨᱮ? ᱟᱵᱚ ᱡᱚᱠᱷᱚᱱ ᱡᱮᱛᱮ ᱵᱮᱲᱮ, ᱧᱮᱞ ᱢᱟ, ᱡᱮᱛᱮ ᱵᱮᱲᱮ ᱵᱚ ᱵᱚᱸᱜᱟ ᱵᱩᱨᱩᱭᱟ, ᱚᱠᱟ ᱞᱮᱠᱟ ᱵᱚ ᱜᱮᱡ ᱜᱩᱨᱤᱡᱟ? Anti clockwise. ᱟᱵᱚ ᱡᱮᱛᱮ ᱵᱮᱲᱮ ᱵᱚ ᱮᱱᱚᱜᱼᱟ, ᱚᱠᱟ ᱞᱮᱠᱟ ᱵᱚ ᱮᱱᱚᱜᱼᱟ? ᱢᱤᱫ ᱞᱮᱛᱟᱲ ᱮᱛᱚᱢ ᱠᱷᱚᱱ ᱠᱚᱧᱮ᱾ ᱟᱵᱚ ᱡᱮᱛᱮ ᱵᱮᱲᱮ ᱵᱚ ᱥᱤᱭᱳᱜᱼᱟ, ᱪᱮᱫ ᱞᱮᱠᱟ ᱵᱚ ᱥᱤᱭᱳᱜᱼᱟ? ᱮᱛᱚᱢ ᱠᱷᱚᱱ ᱠᱚᱧᱮ᱾ ᱟᱵᱚᱨᱮᱱ ᱦᱟᱯᱲᱟᱢ ᱠᱚ ᱢᱟᱲᱟᱝ ᱨᱮᱠᱚ ᱵᱟᱲᱟᱭᱟ, ᱟᱵᱚᱭᱤᱡ ᱫᱷᱟᱹᱨᱛᱤ ᱟᱭᱳ ᱮᱛᱚᱢ ᱠᱷᱚᱱ ᱠᱚᱧᱮ ᱟᱹᱪᱩᱨᱚᱜ ᱠᱟᱱᱟᱭ, ᱩᱱᱤ ᱵᱚ ᱜᱚᱲᱚᱣᱟᱭᱟ᱾ ᱩᱱ ᱢᱟᱨᱟᱝ ᱦᱟᱢᱟᱞ, ᱩᱱ ᱢᱟᱨᱟᱝ ᱦᱟᱨᱠᱮᱛ ᱥᱟᱥᱮᱛ ᱫᱤᱯᱤᱞ ᱠᱟᱛᱮ ᱟᱵᱚᱭ ᱵᱟᱧᱪᱟᱣ ᱟᱠᱟᱫ ᱵᱚᱱᱟ᱾ ᱛᱮᱦᱮᱧ ᱩᱱᱤ ᱱᱚᱝᱠᱟᱭ ᱟᱹᱪᱩᱨᱚᱜ ᱠᱟᱱᱟ, ᱟᱡ ᱛᱚ ᱟᱵᱚ ᱥᱟᱫᱷᱟᱨᱚᱱ ᱢᱟᱹᱱᱢᱤ ᱠᱟᱛᱮ ᱟᱡ ᱛᱚ ᱵᱚ ᱜᱚᱲᱚ ᱫᱟᱲᱮ ᱧᱚᱜ ᱟᱭᱟ᱾ ᱚᱱᱟ ᱤᱫᱤ ᱠᱟᱛᱮ ᱟᱵᱚ ᱦᱚᱸ ᱡᱚᱛᱚᱣᱟᱜ ᱠᱟᱹᱢᱤ ᱦᱚᱨᱟ, ᱥᱟᱹᱜᱩᱱ ᱨᱮᱱᱟᱜ ᱠᱟᱹᱢᱤ ᱦᱚᱨᱟ ᱨᱮᱫᱚ, ᱟᱹᱥᱩᱞᱚᱜ ᱨᱮᱱᱟᱜ ᱠᱟᱹᱢᱤ ᱦᱚᱨᱟ ᱨᱮᱫᱚ ᱮᱛᱚᱢ ᱠᱷᱚᱱ ᱠᱚᱧᱮ ᱜᱮᱵᱚ ᱟᱹᱪᱩᱨᱚᱜ ᱠᱟᱱ ᱛᱟᱦᱮᱱᱟ ᱵᱚᱱ᱾ ᱚᱱᱟ ᱥᱟᱶ ᱜᱩᱨᱩ ᱜᱚᱢᱠᱮ ᱛᱟᱹᱠᱤᱱ ᱠᱤᱱ ᱢᱮᱱ ᱟᱠᱟᱫᱼᱟ, ᱢᱟ ᱦᱟᱸᱜ ᱱᱚᱜᱼᱚᱭ ᱧᱮᱞ ᱢᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱹᱰᱤ ᱥᱟᱹᱨᱤᱭᱟᱹᱛ ᱠᱟᱛᱷᱟ ᱠᱤᱱ ᱢᱮᱱ ᱟᱠᱟᱫᱼᱟ᱾ ᱛᱮᱦᱮᱧ ᱟᱵᱚ ᱟᱹᱫᱤᱵᱟᱹᱥᱤ ᱵᱤᱨᱟᱹᱫ ᱨᱮ ᱡᱟᱱᱟᱢ ᱠᱟᱛᱮ ᱟᱵᱚ ᱱᱚᱣᱟ ᱡᱤᱱᱤᱥ ᱠᱟᱹᱡ ᱦᱚᱸ ᱵᱟᱝ ᱵᱚ ᱴᱷᱤᱠᱟᱹ ᱫᱟᱲᱮᱭᱟᱜ ᱠᱟᱱᱟ᱾ ᱟᱵᱚᱣᱟᱜ ᱚᱞ ᱟᱵᱚ ᱴᱷᱮᱱ ᱜᱮ, ᱟᱵᱚ ᱛᱚᱸᱜᱮ ᱨᱮᱜᱮ ᱢᱮᱱᱟᱜᱼᱟ᱾ ᱱᱚᱣᱟ ᱡᱟᱦᱟᱸ ᱜᱩᱨᱩ ᱜᱚᱢᱠᱮ ᱛᱟᱹᱠᱤᱱ ᱠᱤᱱ ᱚᱰᱚᱠ ᱟᱠᱟᱫ ᱚ, ᱚᱛ, ᱚᱜ, ᱚᱝ ᱚᱞ, ᱱᱚᱣᱟ ᱢᱟ ᱢᱮᱱᱟᱜ ᱟᱠᱟᱫ ᱜᱮᱭᱟ, ᱚᱱᱟ ᱥᱟᱶᱛᱮ ᱟᱨᱦᱚᱸ ᱚᱞ ᱢᱮᱱᱟᱜᱼᱟ᱾ ᱚᱱᱟ ᱚᱞ ᱫᱚ ᱦᱩᱭᱩᱜ ᱠᱟᱱᱟ, ᱛᱮᱦᱮᱧ ᱧᱮᱞ ᱢᱟ, ᱟᱵᱚ ᱡᱚᱠᱷᱚᱱ ᱥᱚᱨᱦᱟᱭ ᱯᱟᱨᱟᱵᱽ ᱨᱮ ᱟᱵᱚ ᱡᱚᱠᱷᱚᱱ ᱵᱚ ᱚᱞᱮᱜᱼᱟ, ᱟᱵᱚᱨᱮᱱ ᱟᱭᱳ ᱠᱚ, ᱢᱤᱥᱨᱟ ᱠᱚᱠᱚ ᱚᱞᱮᱜᱼᱟ, ᱚᱸᱰᱮ ᱦᱚᱸ ᱱᱮᱛᱟᱨ ᱫᱚ ᱡᱟᱦᱟᱸ ᱞᱮᱠᱟ ᱜᱮᱵᱚ ᱪᱤᱛᱟᱹᱨ ᱠᱟᱵᱟᱨ ᱠᱟᱜ ᱠᱟᱱᱟ, ᱵᱟᱝᱠᱷᱟᱱ ᱫᱚ ᱟᱵᱚᱨᱮᱱ ᱟᱹᱜᱤᱞ ᱦᱟᱯᱲᱟᱢ ᱠᱚᱠᱚ ᱵᱟᱲᱟᱭ ᱞᱮᱜᱼᱟ, ᱚᱸᱰᱮ ᱫᱚ ᱟᱵᱚᱣᱟᱜ ᱡᱟᱹᱛᱤ ᱯᱟᱹᱨᱤᱥ ᱨᱮᱱᱟᱝ ᱫᱟᱜᱽ ᱜᱮ ᱛᱟᱞᱟ ᱨᱮᱫᱚ ᱵᱚ ᱚᱞ ᱛᱟᱦᱮᱱ᱾ ᱚᱱᱟ ᱫᱚ ᱟᱵᱚᱣᱟᱜ ᱡᱮ ᱡᱟᱦᱟᱨᱟᱜ ᱫᱟᱜᱽ ᱠᱟᱱᱟ, ᱚᱱᱟ ᱡᱩᱫᱤᱢ ᱦᱩᱲᱟᱹᱭᱮᱱᱟ, ᱟᱢ ᱜᱮᱢ ᱦᱩᱲᱟᱹᱜᱚᱜᱼᱟ᱾ ᱟᱵᱚ ᱡᱮᱛᱮ ᱵᱮᱲᱮ ᱜᱚᱡ ᱜᱩᱨ ᱮᱱᱟ ᱵᱚ, ᱡᱮᱛᱮ ᱵᱮᱲᱮ ᱚᱱᱟ ᱦᱟᱱᱟ ᱫᱩᱨᱤᱵ ᱪᱩᱠᱟᱹᱜ ᱵᱚ ᱫᱚᱦᱚᱭᱮᱜᱼᱟ, ᱵᱟᱭᱮᱜᱼᱟ ᱵᱚ, ᱫᱷᱤᱨᱤ ᱪᱚᱴ ᱨᱮᱦᱚᱸ ᱟᱵᱚᱣᱟᱜ ᱡᱟᱹᱛᱤ ᱯᱟᱹᱨᱤᱥ ᱫᱟᱜᱽ ᱵᱚ ᱚᱞᱮᱫ ᱛᱟᱦᱮᱸᱫ᱾ ᱟᱵᱚ ᱡᱮᱛᱮ ᱵᱮᱲᱮ ᱜᱚᱱᱚᱝ ᱰᱟᱹᱝᱨᱤ ᱵᱚ ᱮᱯᱮᱢ ᱠᱟᱱᱟ, ᱩᱱᱠᱤᱱᱟᱜ ᱦᱚᱸ ᱚᱱᱟ ᱫᱟᱜᱽ ᱜᱮᱵᱚ ᱥᱚᱱᱛᱚᱠ ᱞᱮᱠᱟᱛᱮ ᱵᱚ ᱪᱤᱱᱦᱟᱹ ᱟᱠᱚ ᱠᱟᱱᱟ᱾ ᱚᱱᱟ ᱵᱟᱝᱠᱷᱟᱱ ᱟᱵᱚ ᱛᱮᱜᱮ ᱵᱚ ᱟᱫᱚᱜᱼᱟ, ᱦᱩᱲᱟᱹᱜᱚᱜᱼᱟ ᱵᱚ᱾ ᱱᱚᱜᱼᱚ ᱱᱚᱝᱠᱟ ᱜᱮ ᱨᱚᱲ ᱦᱚᱸ ᱛᱟᱵᱚ ᱢᱮᱱᱟᱜᱼᱟ, ᱨᱚᱲ ᱛᱮᱵᱚ ᱦᱩᱲᱟᱹᱜᱚᱜ ᱠᱟᱱᱛᱮ ᱟᱵᱚ ᱥᱳᱢᱵᱟᱨ ᱡᱤᱞ ᱡᱚᱢ ᱵᱟᱭ ᱜᱟᱱᱚᱜᱼᱟ, ᱜᱩᱨᱩᱵᱟᱨ ᱡᱤᱞ ᱡᱚᱢ ᱵᱟᱭ ᱜᱟᱱᱚᱜᱼᱟ, ᱚᱱᱮ ᱚᱱᱠᱟ ᱵᱚ ᱢᱮᱱᱮᱜᱼᱟ᱾ ᱪᱷᱟᱹᱛᱤᱠᱟᱜ ᱛᱮᱵᱚ ᱯᱟᱨᱟᱵᱽ ᱯᱩᱱᱟᱹᱭᱚᱜ ᱠᱟᱱᱟ, ᱪᱷᱟᱹᱛᱤᱠ ᱵᱚᱸᱜᱟ ᱵᱩᱨᱩ ᱵᱚ ᱯᱟᱸᱡᱟᱭᱮᱫ ᱠᱚᱣᱟ᱾ ᱟᱹᱰᱤᱜᱟᱱ ᱟᱭᱢᱟ ᱠᱟᱛᱷᱟ ᱢᱮᱱᱟᱜᱼᱟ, ᱡᱟᱹᱥᱛᱤ ᱫᱚ ᱵᱟᱹᱞᱤᱧ ᱢᱮᱱᱟ᱾ ᱟᱵᱚᱣᱟᱜ ᱯᱟᱨᱟᱵᱽ ᱯᱩᱱᱟᱹᱭ, ᱟᱵᱚᱣᱟᱜ ᱵᱚᱸᱜᱟ ᱵᱩᱨᱩ, ᱟᱵᱚᱣᱟᱜ ᱥᱮᱵᱟ ᱥᱮᱨᱣᱟ ᱱᱩᱱᱟᱹᱜ ᱱᱤᱨᱟᱹᱭᱟ, ᱟᱵᱚ ᱫᱚ ᱟᱹᱣᱦᱟᱹ ᱛᱮᱫᱚ ᱟᱹᱜᱤᱞ ᱦᱟᱯᱲᱟᱢ ᱠᱚ ᱟᱵᱚᱣᱟᱜ ᱟᱹᱨᱤᱪᱟᱹᱞᱤ ᱨᱮ ᱩᱱᱟᱹᱜ ᱪᱮᱦᱨᱟ ᱪᱮᱦᱨᱟ ᱡᱤᱱᱤᱥ ᱫᱚ ᱵᱟᱝ ᱠᱚ ᱫᱚᱦᱚ ᱟᱠᱟᱫᱟ᱾ ᱟᱵᱚ ᱧᱮᱞ ᱢᱟᱦᱟ ᱢᱤᱫᱴᱤᱡ ᱠᱟᱛᱷᱟ ᱞᱤᱧ ᱢᱮᱱᱟ, ᱟᱫᱚᱞᱤᱧ ᱠᱮᱪᱮᱫᱟ, ᱡᱚᱛᱚ ᱯᱷᱟᱨᱪᱟᱹ ᱠᱟᱹᱢᱤ ᱨᱮ ᱡᱮᱛᱮ ᱵᱮᱲᱮ ᱟᱵᱚ ᱚᱡᱽᱨᱟ ᱡᱚᱵᱽᱨᱟ ᱛᱮᱵᱚ ᱛᱟᱦᱮᱸ ᱠᱚᱜᱼᱟ, ᱥᱩᱥᱟᱹᱨ ᱵᱟᱝ ᱵᱚ ᱛᱟᱦᱮᱸ ᱠᱚᱜᱼᱟ, ᱪᱷᱩᱛ ᱪᱷᱟᱹᱴᱭᱟᱹᱨ ᱦᱩᱭᱮᱱ, ᱵᱟᱝᱢᱟ ᱵᱚᱸᱜᱟ ᱵᱩᱨᱩ ᱟᱠᱟᱱ ᱡᱚᱦᱚᱜ ᱟᱵᱚ ᱥᱟᱥᱟᱝ ᱫᱟᱜ ᱟᱨ ᱵᱟᱝᱢᱟ ᱥᱟᱥᱟᱝ ᱞᱩᱜᱽᱲᱤ ᱪᱮᱫᱟᱜ ᱵᱚ ᱫᱚᱨᱠᱟᱨᱚᱜᱼᱟ? ᱢᱤᱫ ᱫᱤᱱ ᱜᱟᱱ ᱵᱚ ᱪᱤᱱᱛᱟᱹ ᱟᱠᱟᱫᱼᱟ ᱟᱨ ᱩᱱᱠᱩ ᱢᱟᱹᱡᱷᱤ ᱢᱟᱯᱟᱧᱡᱤ ᱵᱚᱠᱟ ᱵᱚ ᱫᱚᱥᱮᱫ ᱠᱚᱣᱟ᱾ ᱥᱟᱱᱟᱢ ᱫᱤᱥᱚᱢ ᱨᱮ ᱡᱟᱦᱟᱸ ᱜᱮ ᱡᱚ ᱡᱤᱱᱤᱥ ᱧᱟᱢᱚᱜ ᱠᱟᱱ, ᱱᱚᱣᱟ ᱫᱚ ᱥᱟᱥᱟᱝ᱾ ᱥᱟᱥᱟᱝ ᱚᱱᱠᱟᱱ ᱡᱤᱱᱤᱥ ᱠᱟᱱᱟ, ᱡᱚᱛᱚ ᱠᱷᱚᱱ ᱦᱟᱭᱮᱥᱴ ᱯᱚᱭᱮᱱᱴ ᱚᱯᱷ ᱮᱱᱴᱤᱵᱟᱭᱳᱴᱤᱠ ᱢᱮᱱᱟᱜᱼᱟ᱾ ᱟᱡᱟᱨ ᱵᱮᱢᱟᱨ ᱥᱟᱦᱟ ᱨᱮᱱᱟᱝ ᱫᱟᱲᱮ ᱥᱟᱥᱟᱝ ᱨᱮ ᱢᱮᱱᱟᱜᱼᱟ᱾ ᱚᱱᱟ ᱟᱵᱚᱨᱮᱱ ᱟᱹᱜᱤᱞ ᱦᱟᱯᱲᱟᱢ ᱠᱚ ᱟᱹᱰᱤ ᱫᱤᱱ ᱠᱷᱚᱱ ᱠᱚ ᱧᱮᱞ ᱟᱹᱜᱩ ᱟᱠᱟᱫ᱾ ᱟᱫᱚ ᱱᱤᱛᱚᱜ ᱢᱟᱵᱚ ᱯᱷᱮᱥᱚᱱᱚᱜ ᱠᱟᱱᱟ, ᱨᱚᱝ ᱴᱷᱤᱠᱟᱜ, ᱥᱟᱥᱟᱝ ᱴᱷᱤᱠᱟᱜ ᱧᱟᱢᱚᱜ ᱠᱟᱱᱟ, ᱚᱱᱟᱛᱮ ᱟᱡᱟᱨ ᱵᱮᱢᱟᱨ ᱪᱟᱵᱟᱜᱼᱟ? ᱟᱵᱚ ᱡᱟᱦᱟᱸ ᱛᱤᱱ ᱥᱚᱢᱚᱭ ᱨᱮ ᱚᱱᱟ ᱵᱚ ᱵᱮᱵᱚᱦᱟᱨᱮᱫ ᱛᱟᱦᱮᱸᱫ, ᱩᱱ ᱡᱚᱦᱚᱜ ᱡᱮᱛᱮ ᱵᱮᱲᱮ ᱟᱹᱰᱤ ᱜᱟᱱ ᱦᱚᱲ ᱵᱚ ᱡᱟᱣᱨᱟᱜ ᱛᱟᱦᱮᱸᱫ, ᱯᱟᱪᱷᱮ ᱪᱮᱫ ᱟᱡᱟᱨ ᱵᱮᱢᱟᱨ ᱠᱚ ᱧᱟᱢ ᱞᱮᱭᱟ, ᱟᱞᱚ ᱧᱟᱢ ᱵᱚᱱ ᱢᱟ, ᱚᱱᱟ ᱠᱷᱟᱹᱛᱤᱨ ᱥᱟᱥᱟᱝ ᱞᱩᱜᱽᱲᱤ, ᱵᱮᱨᱮᱞ ᱥᱟᱥᱟᱝ ᱨᱤᱫ ᱠᱟᱛᱮ ᱥᱟᱥᱟᱝ ᱞᱩᱜᱽᱲᱤ ᱚᱱᱟ ᱦᱚᱨᱚᱜ ᱠᱟᱛᱮ ᱵᱚ ᱫᱚᱦᱚᱭᱮᱫ ᱛᱟᱦᱮᱸᱫ, ᱚᱱᱟ ᱵᱚ ᱦᱚᱨᱚᱜ ᱵᱟᱸᱫᱮᱭᱮᱫ ᱛᱟᱦᱮᱸᱫ᱾ ᱚᱱᱟᱛᱮ ᱵᱩᱨᱩ ᱟᱨ ᱟᱵᱚ ᱫᱚ ᱞᱮᱠᱟᱱ, ᱢᱟᱱᱮ, ᱟᱵᱚᱣᱟᱜ ᱫᱷᱚᱨᱚᱢ ᱟᱨ ᱵᱚᱸᱜᱟ ᱵᱩᱨᱩ ᱠᱚᱢ ᱞᱮᱠᱷᱟᱱ ᱜᱮ ᱪᱟᱵᱟᱜ, ᱥᱟᱛᱮ ᱞᱮᱠᱷᱟᱱ ᱵᱟᱝ ᱪᱟᱵᱟᱜ ᱠᱟᱱ ᱛᱟᱦᱮᱸᱫ᱾ ᱩᱱᱟᱹᱜ ᱟᱵᱚ ᱞᱳᱠᱚ ᱜᱷᱟᱱᱴᱟ ᱵᱟᱲᱮ, ᱚᱱᱮ 12 ᱥᱮᱨᱮᱧ ᱧᱤᱫᱟᱹ ᱟᱵᱚ ᱟᱞᱚ ᱵᱚ ᱟᱫᱚᱜ ᱵᱚ ᱟᱯᱟᱫᱚᱜ ᱠᱷᱟᱹᱛᱤᱨ, ᱵᱩᱨᱩ ᱠᱚ ᱡᱩᱢᱤᱫ ᱵᱚ ᱛᱟᱦᱮᱸ ᱠᱷᱟᱹᱛᱤᱨ ᱚᱸᱰᱮ ᱫᱚᱨᱵᱟᱨ ᱪᱟᱹᱴᱟᱹᱱᱤ ᱨᱮᱠᱚ ᱟᱨ ᱞᱮᱫᱼᱟ᱾ ᱩᱱᱟᱹᱜ ᱛᱩᱞᱩᱡ ᱱᱤᱨᱟᱹᱭ ᱵᱟᱵᱚ ᱫᱚᱦᱚ ᱫᱟᱲᱮᱭᱟᱜ ᱠᱟᱱᱟ᱾ ᱪᱮᱫ ᱪᱮᱠᱟ? ᱟᱵᱚ ᱜᱚᱨᱟᱢ ᱵᱟᱵᱚ ᱫᱚᱦᱚᱭᱟ, ᱜᱚᱨᱟᱢ ᱜᱚᱨᱟᱢ ᱛᱮ ᱫᱟᱹᱛᱟᱹᱱᱤ ᱫᱟᱹᱛᱟᱹᱱᱤ ᱠᱟᱛᱮ ᱮᱢ ᱪᱟᱞᱟᱜ ᱠᱟᱱ, ᱥᱚ ᱥᱤᱬᱤᱡ ᱡᱟᱦᱟᱱᱟᱜ ᱜᱮᱢ ᱡᱟᱦᱟᱸ ᱜᱚᱲᱚ ᱟᱢᱟ᱾ ᱟᱵᱚ ᱱᱤᱨᱟᱹᱭ ᱛᱟᱦᱮᱸ ᱫᱚᱨᱠᱟᱨ, ᱜᱚᱨᱟᱢ ᱨᱮ ᱱᱤᱨᱟᱹᱭ ᱛᱟᱦᱮᱸ ᱫᱚᱨᱠᱟᱨ᱾ ᱟᱵᱚᱣᱟᱜ ᱵᱚᱸᱜᱟ ᱵᱩᱨᱩ, ᱦᱟᱯᱲᱟᱢ, ᱟᱵᱚᱨᱮᱱ ᱡᱟᱦᱮᱨ ᱜᱟᱲ, ᱢᱟᱹᱡᱷᱤ ᱢᱟᱯᱟᱧᱡᱤ, ᱟᱵᱚᱨᱮᱱ ᱜᱚᱥᱟᱬᱮ, ᱡᱟᱦᱟᱸ ᱫᱟᱲᱮ ᱟᱵᱚ ᱵᱚᱸᱜᱟ ᱵᱩᱨᱩ ᱢᱮᱱᱟᱜᱼᱟ, ᱚᱱᱟ ᱠᱚ ᱢᱟᱱᱛᱤ ᱫᱚᱨᱠᱟᱨ᱾ ᱛᱚᱵᱮ ᱮᱱᱟᱝ ᱢᱟᱹᱱ ᱠᱟᱱ ᱠᱷᱟᱹᱛᱤᱨ ᱟᱵᱚ ᱵᱚᱸᱜᱟ ᱫᱟᱲᱮ ᱛᱮᱦᱮᱧ ᱞᱟᱹᱠᱛᱤ ᱠᱟᱱᱟ᱾ ᱱᱮᱦᱚᱨ ᱵᱚᱱᱟᱞᱤᱧ ᱱᱚᱣᱟ ᱥᱮᱢᱞᱮᱫ ᱨᱮ ᱡᱚᱲᱟᱣ ᱠᱟᱛᱮ ᱛᱮᱦᱮᱧ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱜᱩᱨᱩ ᱜᱚᱢᱠᱮ ᱛᱤᱠᱤᱱ ᱡᱟᱦᱟᱸ ᱟᱹᱱᱟᱹᱭᱩᱨ ᱰᱟᱦᱟᱨ ᱠᱤᱱ ᱩᱫᱩᱜ ᱟᱫ ᱵᱚᱱ ᱛᱟᱦᱮᱸᱫ, ᱚᱱᱟ ᱰᱟᱦᱟᱨ ᱨᱮᱵᱚ ᱛᱟᱲᱟᱢᱟ ᱟᱨ ᱦᱟᱯᱮᱱ ᱫᱤᱱ ᱨᱮ ᱟᱵᱚᱨᱤᱱ ᱜᱤᱫᱟᱹᱨ ᱯᱤᱫᱟᱹᱨ ᱠᱚᱣᱟᱜ ᱨᱟᱥᱛᱟ ᱟᱨ ᱵᱟᱝᱢᱟ ᱦᱚᱨ ᱰᱟᱦᱟᱨ ᱩᱱᱟᱹᱜ ᱪᱮᱦᱨᱟ ᱥᱩᱞᱩᱠ ᱵᱚ ᱫᱚᱦᱚ ᱠᱟᱜᱼᱟ, ᱡᱮᱢᱚᱱ ᱟᱠᱚ ᱴᱷᱮᱱ ᱪᱮᱫ ᱮᱴᱠᱮᱴᱚᱬᱮ ᱟᱱᱟᱴ ᱜᱮ ᱟᱞᱚ ᱦᱤᱡᱩᱜ ᱢᱟ᱾ ᱱᱤᱱᱟᱹᱜ ᱠᱟᱛᱷᱟ ᱢᱮᱱ ᱠᱟᱛᱮ ᱛᱮᱦᱮᱧᱟᱜ ᱟᱨ ᱡᱟᱹᱥᱛᱤ ᱠᱟᱛᱷᱟ ᱫᱚ ᱵᱟᱹᱞᱤᱧ ᱢᱮᱱᱮᱜᱼᱟ᱾ ᱛᱮᱦᱮᱧᱟᱜ ᱠᱟᱛᱷᱟ ᱫᱚ ᱱᱚᱰᱮ ᱜᱮᱞᱤᱧ